ᱪᱮᱫ ᱞᱮᱠᱟ ᱦᱮᱱᱟᱜ ᱵᱚᱱᱟ? ᱟᱨ ᱟᱯᱮ ᱠᱚ ᱥᱟᱱᱟᱢ ᱠᱚᱜᱮ ᱡᱚᱦᱟᱨ ᱜᱮ᱾ ᱟᱨ ᱱᱟᱹᱭᱦᱟᱹᱨ ᱪᱟᱞᱟᱣ ᱦᱩᱭ ᱞᱮᱱᱟ, ᱛᱚ ᱥᱚᱦᱨᱟᱭ ᱯᱚᱨᱚᱵᱽ ᱦᱩᱭᱩᱜ ᱠᱟᱱ ᱛᱟᱦᱮᱸᱫ, ᱛᱚ ᱱᱚᱜᱼᱚᱭ ᱟᱹᱞᱤᱧ ᱵᱟᱱᱟ ᱦᱚᱲ ᱨᱩᱣᱟᱹᱲ ᱠᱟᱱᱟᱞᱤᱧ᱾ ᱟᱨ ᱱᱚᱜᱼᱚᱭ ᱛᱟᱲᱟᱢ ᱛᱮ ᱦᱤᱡᱩᱜ ᱦᱩᱭᱩᱜ ᱠᱟᱱᱟ, ᱪᱤᱠᱟᱹᱭᱟᱢ? ᱟᱨ ᱜᱟᱹᱰᱤ ᱜᱷᱚᱲᱟ ᱥᱚᱦᱨᱟᱭ ᱨᱮᱢ ᱵᱟᱲᱟᱭ ᱜᱮᱭᱟ ᱵᱚ, ᱦᱟᱱᱛᱮ ᱱᱟᱛᱮ ᱤᱫᱤ ᱦᱩᱭ ᱠᱟᱱᱟ᱾ ᱚᱱᱟᱛᱮ ᱪᱤᱠᱟᱹᱭᱟᱢ, ᱥᱟᱺᱜᱤᱧ ᱨᱮᱦᱚᱸ ᱥᱮ ᱥᱩᱨ ᱨᱮᱦᱚᱸ ᱛᱚ ᱛᱟᱲᱟᱢ ᱛᱮᱜᱮ ᱦᱤᱡᱩᱜ ᱦᱩᱭᱩᱜ ᱠᱟᱱᱟ᱾ ᱛᱚᱯᱮ ᱧᱮᱞ ᱫᱟᱲᱮᱭᱟᱜ ᱠᱟᱱᱟ᱾ ᱪᱮᱫ ᱮᱢ ᱢᱮᱱᱟ? ᱪᱮᱫ, ᱛᱟᱲᱟᱢ ᱦᱩᱭᱩᱜ ᱠᱟᱱᱟ᱾ ᱛᱟᱲᱟᱢ ᱛᱮ ᱪᱟᱞᱟᱜ ᱦᱩᱭᱩᱜ ᱠᱟᱱᱟ, ᱜᱟᱹᱰᱤ ᱵᱟᱝ᱾ ᱟᱪᱪᱷᱟ, ᱛᱚᱯᱮ ᱧᱮᱞ ᱫᱟᱲᱮᱭᱟᱜ ᱠᱟᱱᱟ, ᱛᱟᱲᱟᱢ ᱛᱮ ᱦᱤᱡᱩᱜ ᱦᱩᱭᱩᱜ ᱠᱟᱱᱟ᱾ ᱟᱨ ᱱᱚᱜᱼᱚᱭ ᱴᱟᱺᱰᱤ ᱯᱮ ᱧᱮᱞ ᱫᱟᱲᱮᱭᱟᱜ ᱠᱟᱱᱟ, ᱮᱠᱫᱚᱢ ᱠᱷᱟᱹᱞᱤ ᱠᱷᱟᱹᱞᱤ ᱴᱟᱺᱰᱤ ᱦᱮᱱᱟᱜᱼᱟ᱾ ᱟᱨ ᱟᱹᱞᱤᱧ ᱮᱥᱠᱟᱨ ᱦᱮᱱᱟᱜ ᱞᱤᱧᱟᱹ, ᱮᱠᱫᱚᱢ ᱪᱤᱞᱤ ᱦᱚᱸ ᱦᱚᱲ ᱵᱟᱠᱚ ᱧᱮᱞᱚᱜ ᱠᱟᱱᱟ᱾ ᱟᱨ ᱱᱚᱜᱼᱚᱭ ᱛᱚ ᱜᱟᱛᱮ ᱠᱚ, ᱪᱮᱫ ᱞᱮᱠᱟ ᱥᱚᱦᱨᱟᱭ ᱯᱮ ᱢᱟᱱᱟᱣ ᱠᱮᱫ ᱛᱟᱵᱚᱱᱟ? ᱟᱨ ᱥᱚᱦᱨᱟᱭ ᱵᱷᱟᱜᱮ ᱜᱮ ᱢᱟᱱᱟᱣ ᱦᱩᱭᱱᱟ᱾ ᱟᱨ ᱢᱟᱱᱟᱣ ᱯᱩᱨᱟᱹᱣ ᱠᱟᱛᱮ ᱱᱚᱜᱼᱚᱭ ᱟᱹᱞᱤᱧ ᱫᱚᱞᱤᱧ ᱦᱤᱡᱩᱜ ᱠᱟᱱᱟ ᱱᱟᱹᱭᱦᱟᱹᱨ ᱠᱷᱚᱱ᱾ ᱛᱚ ᱢᱤᱫ ᱠᱟᱛᱷᱟᱧ ᱢᱮᱱ ᱛᱟᱵᱚᱱᱟ, ᱛᱚ ᱧᱮᱞᱮᱫᱼᱟ ᱢᱤᱫ ᱵᱟᱨ ᱨᱮ ᱟᱵᱚ ᱛᱷᱚᱲᱟ, ᱢᱟᱱᱮ ᱤᱧ ᱫᱚ ᱱᱚᱣᱟᱧ ᱢᱮᱱ ᱛᱟᱵᱚᱱᱟ, ᱥᱚᱦᱨᱟᱭ ᱨᱮ ᱟᱵᱚ 10-11 ᱵᱟᱡᱮ ᱧᱤᱫᱟᱹ ᱵᱚ ᱮᱱᱮᱡ ᱠᱟᱱᱟ, ᱛᱚ ᱚᱱᱟ ᱢᱟ ᱴᱷᱤᱠ ᱜᱮ, ᱚᱱᱟ ᱢᱮᱱᱠᱷᱟᱱ ᱚᱱᱟ ᱡᱟᱭᱜᱟ ᱨᱮᱜᱮ ᱞᱟᱭᱤᱴ ᱠᱚᱵᱚ ᱞᱟᱜᱟᱣ ᱞᱮᱠᱷᱟᱡ ᱫᱚ ᱟᱹᱰᱤ ᱵᱟᱹᱲᱤᱭᱟᱹ ᱜᱮ ᱦᱩᱭ ᱠᱚᱜᱼᱟ᱾ ᱪᱮᱫᱟᱜ ᱥᱮ ᱧᱩ ᱦᱚᱸ ᱩᱱᱟᱹᱜ ᱧᱤᱫᱟᱹ ᱵᱚ ᱮᱱᱮᱡ ᱠᱟᱱᱟ, ᱵᱚᱞᱮ ᱧᱩᱛ ᱨᱮ, ᱚᱱᱟ ᱫᱚ ᱤᱧ ᱥᱮᱫ ᱠᱷᱚᱱ ᱚᱱᱟ ᱫᱚ ᱤᱧ ᱫᱚ ᱵᱟᱝ ᱴᱷᱤᱠᱚᱜ ᱠᱟᱱᱟ᱾ ᱛᱚ ᱱᱚᱝᱠᱟ ᱜᱮ ᱢᱟᱱᱮ ᱡᱟᱣᱨᱟ ᱠᱟᱛᱮ ᱛᱷᱚᱲᱟ ᱵᱚ ᱤᱭᱟᱹ, ᱚᱱᱟ ᱠᱚᱵᱚ ᱥᱟᱡᱟᱣ ᱵᱟᱲᱟ ᱞᱮᱠᱷᱟᱡ, ᱞᱟᱭᱤᱴ ᱠᱚᱵᱚ ᱞᱟᱜᱟᱣ ᱞᱮᱠᱷᱟᱡ ᱚᱱᱟᱜᱮ ᱵᱷᱟᱜᱮ ᱠᱚᱜᱼᱟ᱾ ᱛᱚ ᱚᱱᱠᱟ ᱟᱨ ᱵᱟᱲᱟᱭ ᱜᱮᱭᱟ ᱵᱚ, ᱛᱚ ᱧᱤᱫᱟᱹ ᱥᱮᱫ ᱮᱱᱮᱡ ᱫᱚ ᱚᱱᱟ ᱫᱚ ᱤᱧ ᱫᱚ ᱵᱟᱹᱧ ᱠᱩᱥᱤᱭᱟᱜᱼᱟ᱾ ᱚᱱᱟ ᱫᱚ ᱱᱤᱭᱟᱹ ᱵᱟᱭ ᱢᱮᱱ ᱠᱮᱭᱟ ᱠᱚ, ᱢᱚᱬᱮ ᱥᱤᱧ ᱢᱚᱬᱮ ᱧᱤᱫᱟᱹ ᱠᱩᱞᱦᱤ ᱨᱮ ᱡᱷᱩᱢᱩᱨ ᱡᱷᱩᱢᱩᱨ᱾ ᱛᱚ ᱚᱱᱟ ᱢᱟ ᱴᱷᱤᱠ ᱜᱮ ᱥᱮᱨᱮᱧ ᱠᱟᱱ, ᱢᱮᱱᱠᱷᱟᱱ ᱞᱟᱭᱤᱴ ᱠᱚ ᱛᱟᱦᱮᱱᱟ, ᱛᱷᱚᱲᱟ ᱥᱟᱡᱟᱣᱴᱤ ᱛᱟᱦᱮᱱ ᱛᱟᱵᱚᱱᱟ, ᱛᱚ ᱦᱚᱲ ᱦᱚᱸᱠᱚ ᱢᱮᱱᱟ, ᱦᱮᱸ ᱵᱟᱝᱢᱟ ᱟᱹᱰᱤ ᱢᱚᱡᱽ ᱠᱚ ᱥᱟᱡᱟᱣ ᱠᱟᱜ ᱛᱷᱚᱲᱟ᱾ ᱟᱨ ᱛᱷᱚᱲᱟ ᱡᱟᱦᱟᱸᱭ ᱦᱤᱡᱩᱜ ᱨᱮᱠᱚ ᱧᱮᱞᱟ ᱠᱚ ᱵᱚᱞᱮ ᱵᱟᱝᱢᱟ ᱢᱚᱡᱽ ᱜᱮᱛᱟ ᱠᱚᱣᱟ, ᱟᱹᱰᱤ ᱵᱟᱹᱲᱤᱡ ᱵᱮᱥ ᱠᱚ ᱢᱟᱱᱟᱣᱮᱫ, ᱥᱮ ᱡᱟᱦᱟᱸᱭ ᱠᱚᱠᱚ ᱦᱤᱡᱩᱜ ᱨᱮᱠᱚ ᱧᱮᱞᱟ ᱟᱹᱰᱤ ᱢᱚᱡᱽ ᱜᱮ᱾ ᱛᱚ ᱚᱱᱟᱛᱤᱧ ᱢᱮᱱ ᱛᱟᱵᱚᱱᱟ, ᱛᱷᱚᱲᱟ ᱞᱟᱭᱤᱴ ᱣᱟᱭᱤᱴ ᱫᱚᱵᱚ ᱥᱟᱡᱟᱣ ᱜᱮᱭᱟ, ᱪᱮᱫᱟᱜ ᱥᱮ ᱟᱹᱰᱤ ᱩᱱᱟᱹᱜ ᱢᱟ ᱧᱩ ᱠᱟᱛᱮ ᱡᱚᱢ ᱠᱟᱛᱮ ᱯᱚᱭᱥᱟ ᱵᱚ ᱩᱲᱟᱹᱣ ᱫᱟᱲᱮᱭᱟᱜ ᱠᱟᱱ ᱜᱮᱭᱟ, ᱩᱲᱟᱹᱣᱮᱫ ᱜᱮᱭᱟ᱾ ᱦᱟᱺᱰᱤ ᱯᱟᱹᱣᱨᱟᱹ ᱵᱚ ᱧᱩᱭᱟ, ᱥᱤᱜᱨᱮᱴ ᱵᱤᱲᱤ ᱠᱟᱛᱮ ᱢᱟ ᱩᱲᱟᱹᱜ ᱠᱟᱱ ᱜᱮᱭᱟ᱾ 500 ᱠᱟᱛᱮ ᱵᱚ ᱡᱟᱣᱨᱟ ᱞᱮᱠᱷᱟᱡ ᱢᱮᱱᱠᱷᱟᱱ ᱟᱹᱰᱤ ᱵᱷᱟᱜᱮ ᱜᱮ ᱦᱩᱭ ᱠᱚᱜᱼᱟ᱾ ᱛᱚ ᱱᱚᱣᱟ ᱰᱤᱥᱤᱡᱮᱱ ᱪᱮᱫ ᱞᱮᱠᱟ ᱤᱧᱟᱹᱜ ᱰᱤᱥᱤᱡᱮᱱ ᱯᱮ ᱵᱩᱡᱽ ᱠᱮᱫᱟ, ᱛᱚ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱤᱧ ᱫᱚᱧ ᱢᱮᱱᱫᱟ ᱱᱚᱝᱠᱟ ᱜᱮ ᱜᱟᱱ ᱞᱮᱱᱠᱷᱟᱡ ᱜᱮ ᱴᱷᱤᱠᱚᱜᱼᱟ, ᱥᱟᱡᱟᱣ ᱜᱮ ᱢᱟᱱᱞᱮ ᱥᱟᱡᱟᱣ ᱞᱮᱠᱷᱟᱡ ᱫᱚ ᱚᱱᱟᱜᱮ ᱵᱷᱟᱜᱮ᱾ ᱪᱮᱫᱟᱜ ᱥᱮ ᱟᱨ ᱚᱱᱠᱟ ᱵᱟᱵᱚ ᱥᱟᱡᱟᱣ ᱠᱷᱟᱡ ᱫᱚ ᱚᱱᱟ ᱫᱚ ᱵᱟᱝ ᱴᱷᱤᱠ ᱧᱮᱞᱚᱜ ᱥᱮ, ᱵᱟᱲᱟᱭ ᱜᱮᱭᱟ᱾ ᱛᱚ ᱚᱱᱟ ᱫᱚ ᱞᱟᱭᱤᱴ ᱠᱚ ᱛᱟᱦᱮᱱᱟ, 10-12 ᱵᱟᱡᱮ ᱧᱤᱫᱟᱹ ᱨᱮᱵᱚ ᱮᱱᱮᱡ ᱨᱮᱦᱚᱸ ᱥᱮ ᱚᱱᱟ ᱫᱚ ᱴᱷᱤᱠᱚᱜ ᱜᱮᱭᱟ᱾ ᱪᱮᱫᱟᱜ ᱥᱮ ᱞᱟᱭᱤᱴ ᱨᱮ ᱮᱱᱮᱡ ᱟᱨ ᱧᱩᱛ ᱨᱮ ᱮᱱᱮᱡ ᱫᱚ ᱤᱧ ᱫᱚ ᱵᱟᱝ ᱴᱷᱤᱠ ᱟᱹᱭᱠᱟᱹᱜᱼᱟ, ᱛᱚ ᱢᱚᱡᱽ ᱵᱟᱝ ᱵᱩᱡᱷᱟᱹᱜᱼᱟ᱾ ᱟᱨ ᱱᱮᱛᱟᱨᱟᱜ ᱛᱷᱚᱲᱟ ᱫᱚ ᱱᱟᱦᱟᱜ ᱡᱩᱜᱽ ᱠᱟᱱᱟ, ᱛᱷᱚᱲᱟ ᱥᱟᱡᱟᱣ ᱫᱚ ᱫᱚᱨᱠᱟᱨ ᱜᱮᱭᱟ᱾ ᱥᱮᱫᱟᱭ ᱫᱚ ᱮᱱᱛᱮᱫ ᱩᱱᱟᱹᱜ ᱯᱟᱥᱮᱡ ᱯᱚᱭᱥᱟ ᱴᱟᱠᱟ ᱨᱮᱭᱟᱜ ᱚᱵᱷᱟᱵᱽ ᱛᱟᱦᱮᱸ ᱛᱮ ᱩᱱᱟᱹᱜ ᱵᱟᱠᱚ ᱥᱟᱡᱟᱣᱮᱫ ᱛᱟᱦᱮᱸᱫ, ᱢᱮᱱᱠᱷᱟᱱ ᱱᱮᱛᱟᱨ ᱫᱚ ᱥᱟᱡᱟᱣ ᱫᱚᱨᱠᱟᱨ ᱠᱟᱱ ᱜᱮᱭᱟ᱾ ᱢᱮᱱᱟ ᱠᱚ ᱡᱟᱦᱟᱸᱴᱟᱜ ᱡᱤᱱᱤᱥ ᱜᱮ ᱡᱟᱦᱟᱸ ᱛᱤᱱᱟᱹᱜ ᱮᱢ ᱥᱟᱡᱟᱣᱟ, ᱩᱱᱟᱹᱜ ᱜᱮ ᱢᱚᱡᱽ ᱧᱮᱞᱚᱜᱼᱟ᱾ ᱪᱮᱫ? ᱦᱮᱸ ᱠᱟᱱᱟ ᱥᱮ ᱵᱟᱝ ᱠᱟᱱᱟ? ᱦᱮᱸ, ᱤᱧ ᱢᱮᱱᱫᱟ, ᱟᱢᱤᱧ ᱥᱟᱡᱟᱣ ᱞᱮᱠᱷᱟᱡ ᱫᱚ ᱢᱚᱡᱽ ᱵᱟᱢ ᱧᱮᱞᱚᱜᱼᱟ? ᱦᱮᱸ, ᱧᱮᱞ᱾ ᱧᱮᱞᱚᱜᱼᱟ ᱥᱮ? ᱛᱚ ᱚᱱᱟ ᱞᱮᱠᱟ ᱜᱮ ᱡᱟᱦᱟᱸ ᱯᱚᱨᱚᱵᱽ ᱜᱮ ᱛᱟᱦᱮᱱ ᱛᱟᱵᱚᱱᱟ, ᱚᱸᱰᱮ ᱵᱚ ᱥᱟᱡᱟᱣ ᱢᱟ, ᱚᱱᱟᱜᱮ ᱵᱷᱟᱜᱮᱭᱟ᱾ ᱵᱷᱟᱞᱮ ᱦᱟᱺᱰᱤ ᱧᱩ ᱛᱮ ᱯᱚᱭᱥᱟ ᱵᱚ ᱩᱲᱟᱹᱣᱮᱫ ᱜᱮᱭᱟ, ᱥᱮ ᱦᱟᱱᱛᱮ ᱱᱟᱛᱮ ᱵᱚ ᱠᱷᱚᱨᱪᱟᱜ ᱠᱟᱱ ᱜᱮᱭᱟ, ᱟᱨ ᱱᱚᱝᱠᱟ ᱠᱚ ᱥᱟᱡᱟᱣ ᱢᱟ᱾ ᱛᱚ ᱫᱮᱞᱟᱝ ᱠᱚᱱᱴᱤᱱᱤᱭᱩ ᱵᱞᱚᱜᱥ ᱵᱷᱤᱰᱤᱭᱳ ᱛᱟᱦᱮᱱ ᱛᱟᱵᱚᱱ ᱯᱮ, ᱟᱨ ᱱᱚᱣᱟ ᱰᱤᱥᱤᱡᱮᱱ ᱪᱮᱫ ᱞᱮᱠᱟ ᱯᱮ ᱟᱴᱠᱟᱨ ᱠᱮᱫᱟ, ᱠᱚᱢᱮᱱᱴ ᱵᱚᱠᱥ ᱯᱮ ᱞᱟᱹᱭ ᱛᱟᱵᱚᱱᱟ᱾ ᱛᱚ ᱜᱟᱛᱮ ᱠᱚ, ᱱᱚᱜᱼᱚᱭ ᱯᱮ ᱧᱮᱞ ᱮᱫᱟ, ᱡᱤᱨᱟᱹᱣ ᱠᱟᱱᱟᱞᱤᱧ ᱟᱨ ᱱᱚᱜᱼᱚᱭ ᱟᱞᱮ ᱱᱚᱣᱟ ᱜᱟᱰᱟ ᱞᱮ ᱛᱤᱭᱳᱜ ᱠᱮᱫᱟᱞᱤᱧ᱾ ᱛᱚ ᱯᱮ ᱧᱮᱞ ᱫᱟᱲᱮᱭᱟᱜ ᱠᱟᱱᱟ, ᱫᱩᱲᱩᱵ ᱠᱟᱱᱟ, ᱫᱩᱲᱩᱵ ᱞᱟᱸᱜᱟᱭᱮᱱᱟᱭ ᱛᱟᱲᱟᱢ ᱛᱟᱲᱟᱢ ᱛᱮ ᱛᱷᱟᱠᱟ ᱱᱟᱠᱟ᱾ ᱱᱚᱰᱮ ᱯᱮ ᱧᱮᱞ ᱠᱟᱱᱟ, ᱮᱠᱫᱚᱢ ᱫᱩᱲᱩᱵ ᱞᱟᱸᱜᱟᱭᱮᱱᱟᱭ ᱟᱨ ᱱᱚᱰᱮ ᱞᱤᱧ ᱡᱤᱨᱟᱹᱣ ᱧᱚᱜ ᱠᱟᱱᱟ, ᱱᱟᱥᱮᱭᱟᱜ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱜᱟᱰᱟ ᱨᱮᱫᱚ, ᱟᱞᱮ ᱜᱟᱰᱟ ᱨᱮᱫᱚ ᱫᱟᱜ ᱫᱚ ᱵᱟᱝ ᱟᱸᱡᱮᱫᱚᱜᱼᱟ, ᱱᱤᱨᱟᱹᱱ, ᱜᱚᱴᱟ ᱱᱤᱨᱟᱹᱱ ᱛᱟᱦᱮᱱᱟ ᱱᱚᱣᱟ ᱜᱟᱰᱟ ᱨᱮᱫᱚ᱾ ᱵᱷᱟᱞᱮ ᱮᱴᱟᱜ ᱥᱮᱫ ᱟᱸᱡᱮᱫᱚᱜᱼᱟ, ᱢᱮᱱᱠᱷᱟᱱ ᱱᱚᱣᱟ ᱜᱟᱰᱟ ᱨᱮᱫᱚ ᱱᱚᱝᱠᱟ ᱜᱮ ᱧᱮᱞᱟ, ᱡᱮᱞᱮᱠᱟ ᱱᱤᱨᱟᱹᱱ ᱫᱤᱱ ᱦᱚᱸ ᱱᱚᱝᱠᱟ ᱜᱮ, ᱫᱟᱜ ᱫᱤᱱ ᱢᱟᱛᱚ ᱟᱨ ᱱᱚᱛᱮ ᱚᱱᱟ ᱢᱟ ᱫᱟᱜ ᱫᱤᱱ ᱫᱚ ᱛᱟᱦᱮᱱ ᱵᱟᱲᱟᱭ ᱜᱮᱭᱟ, ᱫᱟᱜ ᱫᱤᱱ ᱫᱚ ᱟᱹᱛᱩᱜ ᱜᱮᱭᱟ ᱵᱟᱹᱫᱽ ᱞᱮᱠᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱱᱤᱛᱚᱜ ᱱᱚᱰᱮᱧ ᱟᱹᱨᱩᱵᱚᱜ ᱛᱟᱵᱚᱱᱟ, ᱪᱮᱫᱟᱜ ᱥᱮ ᱵᱮᱥ ᱧᱚᱜ ᱵᱟᱝ ᱵᱩᱡᱷᱟᱹᱣ ᱮᱱᱟ ᱟᱨ ᱵᱮᱥ ᱧᱚᱜ ᱵᱟᱹᱧ ᱵᱩᱡᱷᱟᱹᱣᱮᱫᱼᱟ, ᱛᱚ ᱜᱚᱥᱚ ᱜᱚᱥᱚ ᱵᱩᱡᱷᱟᱹᱜ ᱠᱟᱱᱟ, ᱛᱚ ᱚᱱᱟᱜᱮ ᱱᱟᱥᱮ ᱤᱧ ᱟᱹᱨᱩᱵ ᱧᱚᱜᱚᱜᱼᱟ᱾ ᱛᱚ ᱴᱷᱤᱠ ᱜᱮᱭᱟ, ᱫᱮᱱ ᱵᱚ ᱟᱹᱨᱩᱵ ᱞᱮᱱ ᱜᱮ᱾ ᱛᱚ ᱜᱟᱛᱮ ᱯᱮ ᱧᱮᱞ ᱫᱟᱲᱮᱭᱟᱜ ᱠᱟᱱᱟ, ᱯᱷᱮᱰ ᱦᱩᱭᱱᱟ ᱟᱨ ᱱᱚᱰᱮᱧ ᱟᱹᱨᱩᱵᱚᱜᱼᱟ᱾ ᱛᱚ ᱵᱟᱝ ᱴᱷᱤᱠ ᱵᱩᱡᱷᱟᱹᱜ ᱠᱟᱱᱟ᱾ ᱵᱟᱹᱱᱩᱜᱼᱟ᱾ ᱛᱚ ᱜᱟᱛᱮ ᱠᱚ, ᱵᱟᱲᱟᱭ ᱜᱮᱭᱟ ᱵᱚᱱ, ᱱᱮᱛᱟᱨ ᱫᱚ ᱨᱮᱭᱟᱲ ᱫᱤᱱ ᱠᱟᱱᱟ, ᱫᱟᱜ ᱦᱚᱸ ᱨᱮᱭᱟᱲ ᱜᱮ ᱛᱟᱦᱮᱱᱟ᱾ ᱟᱨ ᱴᱷᱤᱠ ᱜᱮᱭᱟ ᱛᱚᱵᱮ ᱢᱟ, ᱠᱚᱱᱴᱤᱱᱤᱭᱩ ᱛᱟᱦᱮᱱ ᱯᱮ, ᱟᱨᱦᱚᱸ ᱞᱟᱦᱟ ᱥᱮᱫ ᱩᱫᱩᱜ ᱵᱚᱱ ᱛᱟᱵᱚᱱᱟ᱾ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱫᱚ ᱟᱞᱮ ᱠᱷᱮᱛ ᱥᱮᱭᱟᱜ ᱵᱟᱲᱮ ᱫᱟᱨᱮ ᱠᱟᱱᱟ, ᱟᱹᱰᱤ ᱥᱮᱫᱟᱭ ᱨᱮᱭᱟᱜ ᱫᱟᱨᱮ ᱠᱟᱱ ᱜᱮᱭᱟ᱾ ᱛᱚ ᱟᱹᱰᱤ ᱥᱮᱫᱟᱭ ᱨᱮᱭᱟᱜ ᱫᱟᱨᱮ ᱠᱟᱱ ᱜᱮᱭᱟ, ᱛᱚ ᱯᱮ ᱧᱮᱞ ᱫᱟᱲᱮᱭᱟᱜ ᱠᱟᱱᱟ᱾ ᱟᱨ ᱟᱹᱞᱤᱧᱟᱜ ᱪᱮᱫ? ᱟᱹᱞᱤᱧᱟᱜ ᱚᱲᱟᱜ ᱫᱚ ᱦᱟᱱᱮ ᱛᱤᱭᱟᱹᱜᱚᱜ ᱠᱟᱱᱟ ᱦᱟᱸᱜ᱾ ᱴᱟᱺᱰᱤ ᱧᱮᱞᱚᱜ ᱠᱟᱱᱟ᱾ ᱴᱟᱺᱰᱤ ᱧᱮᱞᱚᱜ ᱠᱟᱱᱟ᱾ ᱪᱚᱞᱚ ᱛᱤᱭᱟᱹᱜᱟᱞᱤᱧ ᱪᱟᱨ ᱛᱚ ᱧᱮᱞ ᱫᱟᱲᱮᱭᱟᱜ ᱠᱟᱱᱟ ᱯᱮ, ᱟᱨ ᱱᱤᱨᱚᱱ ᱫᱤᱱ ᱱᱩᱱᱟᱹᱜ ᱡᱩᱲᱟᱹᱥᱤ ᱵᱩᱡᱷᱟᱹᱜ ᱱᱚᱰᱮ ᱵᱟᱲᱟᱭ ᱜᱮᱭᱟ ᱵᱚ ᱵᱟᱲᱮ ᱩᱢᱩᱞ ᱨᱮᱫᱚ᱾ ᱟᱨ ᱱᱤᱭᱟᱹ ᱥᱟᱠᱟᱢ ᱯᱮ ᱧᱮᱞ ᱫᱟᱲᱮᱭᱟᱜ ᱠᱟᱱᱟ, ᱴᱷᱮᱲᱜᱮ ᱠᱟᱱᱟ᱾ ᱟᱨ ᱱᱚᱰᱮ ᱫᱚ ᱢᱚᱥᱛ ᱜᱮ ᱵᱩᱡᱷᱟᱹᱜ, ᱵᱟᱲᱟᱭ ᱜᱮᱭᱟ ᱵᱚ ᱵᱟᱲᱮ ᱩᱢᱩᱞ ᱫᱚ ᱥᱟᱠᱟᱢ ᱥᱟᱠᱟᱢ ᱫᱟᱹᱨᱭᱟᱹ ᱫᱟᱹᱨᱭᱟᱹ ᱥᱟᱠᱟᱢ ᱢᱮᱱᱟᱜᱼᱟ, ᱟᱨ ᱱᱚᱰᱮ ᱱᱩᱱᱟᱹᱜ ᱡᱩᱲᱟᱹᱥᱤ ᱵᱩᱡᱷᱟᱹᱜ ᱱᱚᱰᱮ᱾ ᱟᱨ ᱱᱚᱰᱮ ᱧᱩᱨ ᱪᱟᱵᱟ ᱟᱠᱟᱱᱟ, ᱥᱟᱜᱮᱱᱚᱜ ᱠᱟᱱᱟ ᱦᱟᱸᱜ, ᱵᱚᱞᱮ ᱟᱹᱣᱨᱤᱭᱟᱜᱼᱟ, ᱧᱩᱨ ᱪᱟᱵᱟ ᱤᱭᱟᱹᱣ ᱠᱟᱱᱟ ᱢᱤᱫ ᱵᱟᱨ, ᱵᱚᱞᱮ ᱧᱩᱨ ᱫᱚ ᱧᱩᱨᱮᱱ ᱜᱮᱭᱟ, ᱟᱨ ᱢᱤᱫ ᱵᱟᱨ ᱥᱟᱨᱮᱡ ᱠᱟᱱ ᱜᱮᱭᱟ ᱦᱟᱸᱰᱮ ᱱᱟᱰᱮ, ᱟᱹᱣᱨᱤ᱾ ᱛᱚ ᱱᱚᱰᱮ ᱜᱮ ᱟᱞᱮ ᱜᱚᱴᱟ ᱱᱚᱛᱮ ᱨᱮᱜᱮ ᱞᱮ ᱦᱤᱡᱩᱜᱼᱟ, ᱱᱤᱨᱚᱱ ᱠᱚᱥᱮᱫ ᱫᱩᱲᱩᱵ ᱵᱟᱲᱟ ᱠᱚᱜᱼᱟ ᱞᱮ, ᱟᱨ ᱚᱱᱛᱮ ᱨᱮᱦᱚᱸ ᱞᱮ ᱫᱩᱲᱩᱵ ᱜᱮᱭᱟ᱾ ᱛᱚ ᱫᱟᱫᱟ, ᱟᱨᱦᱚᱸ ᱞᱟᱦᱟ ᱥᱮᱫ ᱤᱧ ᱩᱫᱩᱜ ᱵᱚᱱ ᱠᱟᱱᱟ᱾ ᱫᱮᱞᱟ, ᱛᱟᱲᱟᱢ ᱢᱮ, ᱛᱟᱲᱟᱢ ᱢᱮ, ᱛᱟᱲᱟᱢ ᱢᱮ ᱞᱚᱜᱚᱱ ᱧᱚᱜ᱾ ᱛᱚ ᱜᱟᱛᱮ ᱠᱚ, ᱚᱸᱰᱮ ᱜᱟᱰᱟ ᱴᱷᱮᱡ ᱯᱷᱮᱰᱚᱜ ᱜᱷᱟᱹᱲᱤᱡ ᱱᱚᱝᱠᱟᱭ ᱞᱮᱸᱡᱮᱫ ᱮᱱᱟ ᱵᱟᱝ, ᱱᱚᱝᱠᱟᱭ ᱞᱮᱸᱡᱮᱫ ᱮᱱᱟ, ᱵᱟᱧᱪᱟᱣ ᱮᱱᱟᱭ, ᱵᱟᱠᱷᱟᱡ ᱵᱟᱝ ᱱᱚᱝᱠᱟᱭ ᱧᱩᱨ ᱠᱚᱜᱼᱟ, ᱮᱠᱫᱚᱢᱮ ᱫᱟᱜ ᱨᱮ ᱵᱚᱞᱚ ᱠᱚᱜᱼᱟ᱾ ᱞᱮᱸᱡᱮᱫ ᱠᱟᱱᱟ᱾ ᱟᱨ ᱞᱮᱸᱡᱮᱨᱟᱜ ᱪᱚᱯᱚᱞ ᱜᱤᱧ ᱦᱟᱛᱟᱣ ᱠᱟᱣᱫᱮᱭᱟ ᱛᱚ, ᱚᱱᱟᱛᱮ ᱞᱮᱸᱡᱮᱫᱚᱜ ᱠᱟᱱᱟ᱾ ᱪᱮᱫ? ᱛᱟᱲᱟᱢ ᱞᱟᱹᱭᱮᱫ ᱛᱟᱦᱮᱸ, ᱪᱮᱫ ᱛᱟᱲᱟᱢ ᱟᱭ ᱤᱫᱤ ᱞᱮᱸᱡᱮᱫ᱾ ᱛᱟᱲᱟᱢ᱾ ᱛᱚ ᱜᱷᱟᱥ ᱫᱚᱵᱚ ᱵᱟᱲᱟᱭ ᱜᱮᱭᱟ, ᱞᱮᱸᱡᱮᱫᱚᱜ ᱜᱮᱭᱟ, ᱡᱟᱦᱟᱸ ᱞᱮᱠᱟᱱ ᱡᱩᱛᱟ ᱦᱚᱸ ᱛᱟᱦᱮᱱᱟ, ᱡᱟᱦᱟᱸ ᱞᱮᱠᱟᱱ ᱤᱭᱟᱹ ᱡᱤᱱᱤᱥ ᱜᱮ, ᱜᱷᱟᱥ ᱥᱮᱫ ᱫᱚ ᱞᱮᱸᱡᱮᱫᱚᱜ ᱜᱮᱭᱟ, ᱪᱚᱯᱯᱚᱞ ᱠᱚ ᱪᱟᱦᱮ ᱡᱩᱛᱟ ᱠᱚ ᱡᱚᱛᱚᱣᱟᱜ ᱜᱮ᱾ ᱮᱠᱫᱚᱢ ᱫᱟᱜ ᱟᱲᱮ ᱨᱮ ᱧᱩᱨ ᱪᱟᱞᱟᱣ ᱠᱚᱜᱼᱟᱭ ᱜᱮᱥ ᱜᱮᱨ ᱠᱟᱛᱮ ᱢᱤᱫ ᱠᱟᱹᱴᱤᱡ ᱵᱟᱝᱠᱷᱟᱡ᱾ ᱛᱚ ᱚᱱᱟ ᱠᱚᱨᱮ ᱫᱚ ᱥᱟᱵᱫᱷᱟᱱ ᱜᱮ ᱛᱟᱲᱟᱢ ᱦᱩᱭᱩᱜ ᱫᱚᱨᱠᱟᱨ, ᱵᱟᱠᱷᱟᱡ ᱫᱚ ᱜᱷᱟᱥ ᱤᱭᱟᱹ ᱫᱚ ᱞᱮᱸᱡᱮᱫᱚᱜ ᱜᱮᱭᱟ, ᱵᱟᱲᱟᱭ ᱜᱮᱭᱟ᱾ ᱛᱚ ᱯᱮ ᱧᱮᱞ ᱫᱟᱲᱮᱭᱟᱜ ᱠᱟᱱᱟ, ᱠᱷᱤᱡᱩᱨ ᱠᱚ ᱢᱮᱱᱟᱜᱼᱟ ᱟᱞᱮ ᱥᱮᱫ, ᱟᱨ ᱫᱟᱹᱲᱦᱤ ᱠᱚ ᱟᱸᱠᱟᱣᱮᱫ ᱜᱮᱭᱟ᱾ ᱛᱚ ᱱᱚᱣᱟ ᱠᱚᱨᱮ ᱠᱷᱤᱡᱩᱨ ᱫᱟᱨᱮ ᱟᱸᱠᱟᱣ ᱟᱠᱟᱫ ᱠᱚ ᱥᱮ ᱵᱟᱝ ᱱᱚᱣᱟ ᱨᱮ? ᱛᱚ ᱜᱟᱛᱮ ᱠᱚ, ᱱᱮᱥ ᱫᱚ ᱱᱚᱣᱟ ᱠᱷᱤᱡᱩᱨ ᱫᱚ ᱵᱟᱠᱚ ᱟᱸᱠᱟᱣ ᱟᱠᱟᱫᱼᱟ, ᱱᱚᱣᱟ ᱯᱮ ᱧᱮᱞ ᱫᱟᱲᱮᱭᱟᱜ ᱠᱟᱱᱟ ᱱᱚᱣᱟ ᱨᱮᱫᱚ᱾ ᱟᱨ ᱱᱚᱣᱟ ᱫᱚᱠᱚ ᱟᱸᱠᱟᱣ ᱞᱮᱫ ᱜᱮᱭᱟ ᱫᱤᱱ ᱠᱟᱞᱚᱢ, ᱱᱮᱥ ᱫᱚ ᱵᱟᱠᱚ ᱟᱸᱠᱟᱣ ᱟᱠᱟᱫᱼᱟ᱾ ᱛᱟᱲᱟᱢ ᱞᱟᱸᱜᱟᱭᱮᱱᱟ ᱥᱮ ᱪᱮᱫ? ᱛᱟᱲᱟᱢ ᱞᱟᱸᱜᱟ᱾ ᱦᱮᱸ? ᱛᱟᱲᱟᱢ ᱞᱟᱸᱜᱟ᱾ ᱵᱮᱜᱽ ᱜᱚᱜ ᱛᱚᱨᱟ ᱠᱤᱫᱤᱧᱟ᱾ ᱟᱫᱚ ᱛᱤᱥᱮᱢ ᱜᱚᱜ ᱞᱮᱜᱟᱭᱟ? ᱱᱤᱭᱟᱹ ᱠᱚ᱾ ᱛᱮᱢᱚᱱ ᱦᱟᱨᱟ᱾ ᱚᱱᱟ ᱥᱠᱩᱞ ᱡᱚᱠᱷᱮᱡ ᱫᱚ, ᱥᱠᱩᱞ ᱞᱟᱭᱤᱯᱷ ᱨᱮᱫᱚ ᱚᱱᱟ ᱫᱚ ᱟᱞᱟᱜᱽ ᱜᱮᱭᱟ᱾ ᱚᱱᱟ ᱫᱚ ᱢᱟᱱᱮ ᱯᱚᱛᱚᱵ ᱠᱚ ᱛᱟᱦᱮᱱᱟ, ᱠᱚᱯᱤ ᱠᱟᱜᱚᱡᱽ ᱠᱚᱞᱚᱢ ᱠᱚ᱾ ᱟᱨ ᱱᱚᱣᱟ ᱫᱚ ᱱᱟᱹᱭᱦᱟᱹᱨ ᱠᱷᱚᱱ ᱦᱤᱡᱩᱜ ᱫᱚ ᱪᱮᱫ ᱛᱟᱦᱮᱱᱟ? ᱢᱟᱱᱮ ᱞᱩᱜᱽᱲᱤᱡ ᱠᱚ ᱛᱟᱦᱮᱱᱟ᱾ ᱩᱥᱠᱮ ᱵᱟᱫ ᱠᱚ ᱪᱮᱫ ᱠᱚᱪᱚ ᱠᱚ ᱢᱮᱱᱟ, ᱚᱱᱟ ᱠᱚᱠᱚ ᱠᱳᱞᱟ᱾ ᱦᱩᱭᱱᱟ ᱢᱟᱞᱦᱟᱱ ᱮᱢᱟᱱ ᱛᱮᱭᱟᱜ ᱩᱛᱩ ᱡᱤᱱᱤᱥ ᱦᱚᱸᱠᱚ ᱠᱳᱞ ᱜᱮᱭᱟ, ᱩᱛᱩ ᱡᱤᱱᱤᱥ ᱦᱚᱸᱠᱚ ᱥᱟᱵᱚᱭ ᱜᱮᱭᱟ᱾ ᱟᱫᱚ ᱚᱱᱟ ᱛᱮᱜᱮ ᱪᱮᱫ ᱠᱚᱪᱚ ᱠᱚ ᱢᱚᱱᱮ ᱞᱮᱠᱷᱟᱡ ᱱᱚᱣᱟᱧ ᱤᱫᱤ ᱛᱚᱨᱟᱭᱟ, ᱦᱟᱱᱟᱧ ᱤᱫᱤ ᱛᱚᱨᱟᱭᱟ, ᱚᱱᱟ ᱛᱮᱦᱚᱸ ᱵᱮᱜᱽ ᱦᱟᱢᱟᱞᱚᱜ ᱜᱮᱭᱟ᱾ ᱥᱮ ᱛᱟᱵᱮᱱ ᱠᱚ ᱠᱳᱞᱟ, ᱜᱩᱲ ᱠᱚ ᱠᱳᱞᱟ, ᱥᱮ ᱪᱮᱫ ᱠᱚᱠᱚ ᱠᱳᱞᱟ, ᱪᱤᱠᱟᱢ ᱢᱮᱱ ᱠᱮᱫ ᱮᱱᱛᱮ᱾ ᱵᱟᱲᱟᱭ ᱜᱮᱭᱟᱵᱚ᱾ ᱦᱮᱸ? ᱪᱤᱠᱟᱛᱮ ᱠᱳᱞ ᱨᱩᱣᱟᱹᱲᱚᱜ ᱠᱟᱱᱟ? ᱛᱚᱭ ᱢᱮᱱᱮᱫ ᱛᱟᱵᱚᱱᱟ ᱫᱟ, ᱛᱟᱵᱮᱱ ᱠᱚ ᱦᱤᱨᱤᱡ ᱠᱟᱛᱮ ᱠᱚ ᱠᱳᱞᱟ᱾ ᱚᱱᱟ ᱫᱚ ᱪᱤᱠᱟᱹᱭ ᱠᱳᱞᱟ? ᱚᱱᱟ ᱫᱚ ᱟᱠᱚ ᱠᱚ ᱫᱚᱦᱚᱭᱟ᱾ ᱟᱢ ᱮᱴᱟᱜᱟᱜ, ᱚᱱᱟ ᱫᱚ ᱵᱤᱱᱟᱹ ᱦᱤᱨᱤᱡ, ᱡᱟᱦᱟᱸᱴᱟᱜ ᱮᱴᱟᱜᱟᱜ ᱮ ᱠᱳᱞ ᱟᱢᱟ, ᱦᱩᱭ ᱫᱟᱲᱮᱭᱟᱜ ᱠᱷᱟᱡ᱾ ᱛᱚ ᱫᱮᱞᱟ, ᱠᱚᱱᱴᱤᱱᱤᱭᱩ ᱵᱞᱚᱜ ᱥᱮᱫ ᱛᱟᱦᱮᱱ ᱛᱟᱵᱚᱱ ᱯᱮ᱾ ᱟᱨ ᱛᱷᱚᱲᱟ ᱠᱷᱟᱱ ᱚᱲᱟᱜ ᱞᱤᱧ ᱛᱤᱭᱟᱹᱜᱟ᱾ ᱧᱮᱞ ᱫᱟᱲᱮᱭᱟᱜ ᱠᱟᱱᱟ ᱯᱮ, ᱚᱲᱟᱜ ᱛᱤᱭᱟᱹᱜ ᱦᱩᱭᱱᱟ᱾ ᱟᱨ ᱱᱚᱜᱼᱚ ᱱᱚᱰᱮ ᱰᱟᱝᱨᱟ ᱠᱚ ᱟᱹᱛᱤᱧ ᱠᱟᱱᱟ᱾ ᱟᱨ ᱦᱟᱱᱮ ᱧᱮᱞᱚᱜ ᱠᱟᱱᱟ ᱚᱲᱟᱜ᱾ ᱟᱨ ᱚᱱᱛᱮ ᱮᱠᱫᱚᱢ ᱢᱟᱫ ᱫᱟᱨᱮ ᱠᱚ ᱛᱟᱞᱮ᱾ ᱚᱠᱟ ᱠᱚ ᱧᱮᱞ ᱫᱟᱲᱮᱭᱟᱜ ᱠᱟᱱᱟ, ᱚᱲᱟᱜ ᱵᱚᱞᱚ ᱦᱩᱭᱱᱟ᱾ ᱟᱨ ᱧᱮᱞ ᱫᱟᱲᱮᱭᱟᱜ ᱠᱟᱱ ᱜᱮᱭᱟ᱾ ᱛᱚ ᱯᱮ ᱧᱮᱞ ᱫᱟᱲᱮᱭᱟᱜ ᱠᱟᱱᱟ, ᱚᱲᱟᱜ ᱦᱮᱡ ᱦᱩᱭᱱᱟ, ᱵᱚᱞᱚ ᱦᱩᱭᱱᱟ᱾ ᱟᱨ ᱱᱤᱛᱚᱜ ᱦᱟᱸᱜ ᱵᱮᱜᱽ ᱞᱤᱧ ᱫᱚᱦᱚᱭᱮᱫᱼᱟ᱾ ᱟᱨ ᱥᱤᱧ ᱜᱮᱭᱟ ᱚᱲᱟᱜ, ᱚᱱᱟ ᱵᱟᱦᱨᱮ ᱥᱮᱫ ᱨᱮ ᱦᱮᱱᱟᱜ ᱠᱚᱣᱟ᱾ ᱛᱚ ᱢᱟ ᱫᱮᱞᱟ, ᱛᱤᱡ ᱛᱟᱞᱟᱝ ᱢᱮᱥᱮ᱾ ᱵᱩᱡᱽ ᱢᱮ᱾ ᱜᱚᱥᱚ ᱜᱚᱥᱚ ᱧᱮᱞᱚᱜ ᱠᱟᱱᱟ᱾ ᱜᱚᱥᱚ ᱜᱚᱥᱚ ᱧᱮᱞᱚᱜ ᱠᱟᱱᱟ᱾ ᱦᱮᱸ? ᱛᱟᱲᱟᱢ ᱛᱟᱲᱟᱢ ᱛᱮ ᱛᱷᱟᱠᱟᱣ ᱮᱱᱟ᱾ ᱡᱷᱤᱡ ᱛᱟᱞᱟᱝ ᱢᱮ, ᱡᱷᱤᱡ ᱛᱟᱞᱟᱝ ᱢᱮ᱾ ᱞᱮᱴ ᱜᱮ᱾ ᱡᱷᱤᱡ ᱧᱚᱜ ᱢᱮ ᱱᱚᱣᱟ᱾ ᱚᱴᱟᱜ ᱥᱤᱞᱯᱤ ᱫᱚᱢ ᱡᱷᱤᱡ ᱧᱚᱜᱟ᱾ ᱱᱮ, ᱵᱮᱜᱽ᱾ ᱩᱱᱟᱹᱜ ᱵᱮᱜᱽ ᱦᱟᱢᱟᱞ ᱪᱮᱫ ᱠᱚ ᱥᱟᱢᱵᱟᱣ ᱠᱟᱜ ᱵᱟᱹᱞᱤᱧ ᱧᱮᱞ ᱟᱠᱟᱫᱼᱟ᱾ ᱟᱨ ᱪᱮᱫ ᱠᱚ ᱥᱟᱢᱵᱟᱣ ᱠᱟᱜ? ᱠᱚᱴᱷᱤᱱᱮᱢ ᱢᱮᱱᱮᱫ ᱠᱟᱱ᱾ ᱵᱟᱹᱱᱩᱜᱼᱟ ᱪᱮᱫ᱾ ᱛᱚ ᱜᱟᱛᱮ ᱠᱚ, ᱡᱩᱛᱟᱹ ᱵᱟᱹᱜᱤ ᱦᱩᱭᱩᱜ ᱠᱟᱱᱟ᱾ ᱪᱮᱫ ᱨᱮ? ᱠᱟᱛᱮ ᱢᱟ ᱚᱱᱠᱟᱜᱮ ᱱᱚᱜᱼᱚᱭ ᱚᱲᱟᱜ ᱦᱮᱡ ᱥᱮᱴᱮᱨ ᱦᱩᱭᱱᱟ ᱟᱨ ᱱᱤᱛᱚᱜ ᱫᱚ ᱡᱤᱨᱟᱹᱣ ᱵᱟᱲᱟ ᱦᱩᱭᱩᱜᱼᱟ᱾ ᱛᱚ ᱢᱟ ᱚᱱᱠᱟᱜᱮ ᱵᱞᱚᱜᱥ ᱵᱷᱤᱰᱤᱭᱳ ᱨᱮ ᱛᱟᱦᱮᱱ ᱛᱟᱵᱚᱱ ᱯᱮ, ᱡᱚᱯᱲᱟᱣ ᱜᱮ ᱛᱟᱦᱮᱱ ᱛᱟᱵᱚᱱ ᱯᱮ᱾ ᱟᱨ ᱡᱩᱫᱤ ᱵᱮᱥ ᱯᱮ ᱵᱩᱡᱷᱟᱹᱣ ᱠᱮᱫ ᱠᱷᱟᱱ ᱫᱚ, ᱛᱚ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱠᱚᱢᱮᱱᱴ ᱛᱟᱵᱚᱱ ᱯᱮ, ᱵᱮᱥ ᱧᱚᱜ ᱫᱷᱟᱨᱟ ᱠᱚᱢᱮᱱᱴ ᱛᱟᱵᱚᱱ ᱯᱮ᱾ ᱟᱨ ᱚᱠᱟ ᱞᱮᱠᱟ ᱧᱚᱜ ᱵᱷᱤᱰᱤᱭᱳ ᱵᱮᱱᱟᱣ ᱦᱩᱭᱩᱜᱼᱟ, ᱠᱟᱹᱴᱤᱡ ᱞᱟᱹᱭ ᱛᱟᱵᱚᱱ ᱯᱮ ᱪᱮᱫ ᱞᱮᱠᱟᱱᱟᱜ ᱵᱷᱤᱰᱤᱭᱳ ᱟᱹᱜᱩ ᱦᱩᱭᱩᱜᱼᱟ, ᱚᱠᱟ ᱞᱮᱠᱟᱱᱟᱜ ᱢᱚᱡᱽ ᱯᱮ ᱟᱴᱠᱟᱨᱟ ᱚᱱᱠᱟᱱᱟᱜ᱾ ᱟᱨ ᱢᱟᱱᱮ ᱞᱟᱭᱤᱯᱷᱥᱴᱟᱭᱤᱞ ᱵᱞᱚᱜ ᱥᱮ ᱢᱟᱱᱮ ᱫᱟᱬᱟ ᱵᱟᱲᱟᱭ ᱦᱟᱸᱰᱮ ᱜᱷᱩᱢᱟᱹᱜ ᱣᱟᱞᱟ ᱵᱞᱚᱜᱥ, ᱛᱚ ᱡᱟᱹᱨᱩᱲ ᱞᱟᱹᱭ ᱛᱟᱵᱚᱱᱟᱯᱮ, ᱛᱚᱵ ᱛᱚ ᱵᱟᱲᱟᱭᱚᱜᱼᱟ ᱚᱠᱟ ᱞᱮᱠᱟᱱᱟᱜ ᱚᱰᱤᱭᱮᱱᱥ ᱠᱚ ᱟᱯᱮ ᱯᱮ ᱠᱩᱥᱤᱭᱟᱜᱼᱟ᱾ ᱛᱚ ᱢᱟ ᱮᱱᱠᱟ ᱜᱮ ᱡᱚᱛᱚ ᱠᱚᱜᱮ ᱡᱚᱦᱟᱨ᱾